ᱱᱚᱜᱼᱚᱭ ᱯᱟᱞᱟ ᱡᱟᱣᱨᱟ ᱦᱮᱡ ᱦᱩᱭ ᱠᱟᱱᱟ, ᱚᱸᱰᱮ ᱡᱟᱣᱨᱟᱭ ᱫᱟᱠᱤᱱ ᱵᱤᱴᱤ ᱛᱮ ᱟᱨ ᱵᱤᱴᱤ ᱟᱭᱳ ᱛᱮ᱾ ᱱᱚᱜᱼᱚᱭ ᱯᱮ ᱧᱮᱞ ᱫᱟᱲᱮᱭᱟᱠᱤᱱ ᱠᱟᱱᱟ᱾ ᱮᱭ, ᱟᱞᱚᱢ ᱯᱚᱴᱚᱢᱚᱜᱼᱟ ᱚᱱᱟ᱾ ᱯᱟᱞᱟ, ᱟᱢ ᱫᱚ ᱱᱚᱣᱟ ᱛᱮ ᱵᱚᱥᱛᱟᱭ ᱢᱮ, ᱦᱟᱱᱮ, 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 ᱦᱟᱱᱮ᱾ ᱱᱚᱣᱟ ᱠᱚᱫᱚ ᱵᱚᱥᱛᱟ, ᱢᱤᱫᱴᱟᱝ ᱵᱚᱥᱛᱟ ᱨᱮᱜᱮ ᱥᱟᱢᱵᱟᱣ᱾ ᱵᱚᱥᱛᱟᱭ ᱢᱮ ᱟᱢ ᱫᱚ, ᱵᱚᱥᱛᱟᱭ ᱢᱮ ᱢᱟ᱾ ᱱᱚᱛᱮᱱᱟᱜ ᱤᱧ ᱴᱷᱮᱞᱟᱣ ᱟᱢᱟ? ᱦᱮᱸ? ᱢᱟ, ᱱᱚᱣᱟ ᱠᱚ ᱵᱚᱥᱛᱟ ᱨᱮ ᱥᱟᱢᱵᱟᱣ ᱛᱟᱵᱚᱱ ᱢᱮ ᱢᱟ᱾ ᱵᱷᱟᱜᱮ ᱠᱩᱲᱤ ᱜᱤᱫᱽᱨᱟᱹ ᱠᱟᱱᱟᱢ, ᱦᱮᱸ? ᱦᱮᱸ, ᱟᱢ ᱫᱚ ᱤᱭᱟᱹ ᱢᱟᱨᱟᱝ ᱵᱚᱥᱛᱟ ᱠᱟᱱᱟ, ᱟᱢ ᱯᱩᱨᱟᱹᱜ ᱨᱮᱦᱚᱸ ᱯᱟᱞᱟ ᱥᱟᱶᱛᱮ ᱟᱢ ᱦᱚᱸ ᱵᱟᱭᱚᱜ ᱟᱢ ᱦᱟᱸᱜ᱾ ᱱᱚᱣᱟ ᱦᱚᱸ ᱵᱚᱥᱛᱟ ᱛᱮ᱾ ᱦᱮᱸ, ᱤᱧ ᱥᱟᱵ ᱟᱠᱟᱫᱟᱹᱧ ᱢᱟ᱾ ᱦᱮᱸ᱾ ᱢᱟ᱾ ᱦᱮᱸ, ᱢᱟ᱾ ᱥᱤᱯᱤ ᱜᱤᱫᱽᱨᱟᱹ, ᱚᱱᱠᱟ ᱠᱟᱛᱮ ᱟᱵᱟᱨ ᱠᱚ ᱤᱫᱤᱭᱟ᱾ ᱢᱤᱫ ᱫᱷᱟᱨᱮᱜ ᱢᱮ ᱟᱢ ᱫᱚ, ᱱᱚᱣᱟ ᱫᱷᱟᱨᱮ ᱫᱩᱲᱩᱵ ᱢᱮ᱾ ᱱᱚᱣᱟ ᱫᱷᱟᱨᱮ ᱫᱩᱲᱩᱵ ᱠᱟᱛᱮ ᱞᱮᱸᱜᱟ ᱛᱤ ᱛᱮ ᱱᱚᱣᱟ ᱵᱚᱥᱛᱟ ᱢᱩᱠ ᱤᱭᱟᱹ ᱥᱟᱵ ᱢᱮ᱾ ᱱᱚᱜᱼᱚ ᱱᱚᱣᱟᱴᱟᱜ ᱱᱚᱰᱮ ᱥᱟᱵ ᱢᱮ᱾ ᱦᱳᱭ, ᱟᱨ ᱡᱚᱡᱚᱢ ᱛᱤ ᱛᱮᱫᱚ ᱱᱚᱛᱮ᱾ ᱯᱟᱞᱟ ᱥᱟᱢᱟᱝ ᱢᱮ᱾ ᱦᱮᱸ, ᱯᱟᱞᱟ ᱥᱟᱢᱟᱝ ᱢᱮ᱾ ᱢᱟᱥᱮ᱾ ᱥᱟᱢᱟᱝ ᱢᱮ᱾ ᱱᱚᱣᱟ ᱢᱟ ᱠᱟᱹᱢᱤ ᱥᱮᱬᱟ ᱜᱚᱫᱚᱜᱼᱟ᱾ ᱦᱮᱸ, ᱵᱷᱟᱜᱮ ᱠᱩᱲᱤ ᱜᱤᱫᱽᱨᱟᱹ᱾ ᱟᱹᱰᱤ ᱱᱟᱯᱟᱭ ᱠᱩᱲᱤ ᱜᱤᱫᱽᱨᱟᱹ᱾ ᱦᱮᱸ, ᱢᱟ᱾ ᱥᱟᱢᱟᱝ᱾ ᱴᱷᱤᱠ ᱜᱮᱭᱟ, ᱴᱷᱤᱠ ᱜᱮᱭᱟ᱾ ᱟᱞᱟᱝ ᱫᱚ ᱱᱟᱜᱼᱟ ᱱᱚᱣᱟ ᱞᱟᱝ ᱤᱭᱟᱹᱭᱟ, ᱫᱮᱞᱟ᱾ ᱱᱚᱣᱟ ᱠᱷᱚᱲ ᱞᱟᱝ ᱡᱟᱣᱨᱟᱭᱟ᱾ ᱫᱮᱞᱟ᱾ ᱱᱟᱜᱼᱟ ᱱᱚᱣᱟ ᱞᱟᱝ ᱡᱟᱣᱨᱟᱭᱟ᱾ ᱠᱟᱴᱟ ᱛᱮᱞᱟᱝ ᱡᱟᱣᱨᱟᱭᱟ ᱥᱮ ᱠᱟᱰᱮᱡ ᱛᱮ? ᱠᱟᱰᱮᱡ ᱛᱮ? ᱢᱤᱫᱴᱟᱝ ᱠᱟᱰᱮᱡ ᱧᱟᱢ ᱢᱮ ᱢᱟ᱾ ᱦᱮᱸ? ᱩᱠᱩᱨ? ᱱᱚᱣᱟ? ᱚ, ᱚ᱾ ᱯᱮ ᱠᱟᱰᱮᱡ ᱤᱧ ᱥᱟᱵ ᱞᱮᱜᱮ, ᱦᱮᱸ? ᱢᱟ, ᱟᱢ ᱚᱱᱛᱮ ᱠᱷᱚᱱᱟᱜ ᱡᱟᱣᱨᱟᱭ ᱢᱮ᱾ ᱚᱱᱛᱮ ᱱᱚᱝᱠᱟ ᱛᱮ᱾ ᱢᱟ, ᱴᱷᱮᱞᱟᱜ ᱢᱮ᱾ ᱱᱚᱝᱠᱟᱭ ᱢᱮ᱾ ᱤᱧ ᱞᱮᱠᱟ ᱢᱟ᱾ ᱦᱳᱭ᱾ ᱢᱤᱫ ᱴᱷᱮᱱ, ᱢᱤᱫ ᱴᱷᱮᱱ᱾ ᱢᱤᱫ ᱴᱷᱮᱱ᱾ ᱱᱚᱛᱮ ᱟᱢ ᱫᱚ, ᱱᱚᱛᱮ ᱤᱧ ᱥᱮᱫ ᱡᱟᱣᱨᱟ ᱟᱹᱜᱩᱭ ᱢᱮ᱾ ᱱᱚᱛᱮ ᱤᱧ ᱥᱮᱫ ᱡᱟᱣᱨᱟ ᱟᱹᱜᱩᱭ ᱢᱮ᱾ ᱦᱮᱸ? ᱨᱟᱹᱯᱩᱫ ᱱᱟ ᱠᱟᱲᱮᱡ, ᱦᱟᱱᱮ ᱤᱧᱟᱹᱜ ᱜᱮ ᱦᱟᱛᱟᱣ ᱢᱮ᱾ ᱦᱚᱸᱜᱼᱚ ᱱᱚᱝᱠᱟ ᱡᱟᱣᱨᱟ᱾ ᱚᱱᱮ ᱟᱢ ᱫᱚ ᱠᱟᱰᱮᱡ ᱛᱮ ᱡᱟᱣᱨᱟᱭ ᱢᱮ, ᱤᱧ ᱫᱚ ᱛᱤ ᱛᱤᱧ ᱡᱟᱣᱨᱟᱭᱮᱫᱟ, ᱦᱮᱸ? ᱢᱟ᱾ ᱟᱪᱪᱷᱟ, ᱫᱮ, ᱤᱧ ᱫᱚ ᱡᱟᱸᱜᱟ ᱛᱤᱧ ᱡᱟᱣᱨᱟᱭᱮᱫᱟ᱾ ᱦᱮᱸ, ᱡᱟᱹᱱᱩᱢ ᱢᱩᱴᱷᱤ ᱛᱮ ᱯᱟᱹᱴᱤᱜ ᱟᱢ᱾ ᱡᱩᱛᱟᱹᱢ ᱦᱚᱨᱚᱜ ᱟᱠᱟᱫᱟ ᱛᱚ? ᱥᱤᱛᱩᱝ ᱨᱮ ᱮᱱᱟᱝ ᱛᱟᱥᱮ ᱛᱟᱦᱮᱸ ᱠᱟᱱᱟ ᱵᱟᱝ? ᱢᱤᱫ ᱫᱷᱟᱣ ᱮᱢ ᱟᱹᱪᱩᱨᱟᱜ ᱛᱟᱦᱮᱸᱫ, ᱚᱱᱟ ᱛᱮᱜᱮ ᱨᱚᱦᱚᱲ ᱟᱠᱟᱱᱟ᱾ ᱦᱚᱞᱟ ᱫᱚ ᱵᱟᱝ ᱨᱚᱦᱚᱲ ᱞᱮᱱ ᱛᱟᱦᱮᱸᱫ᱾ ᱱᱚᱣᱟ ᱫᱚ ᱮᱱᱟᱝ ᱤᱭᱟᱹ ᱛᱟᱥᱮᱭᱟᱫᱟ, ᱚᱱᱟ ᱛᱮᱜᱮ ᱨᱚᱦᱚᱲ ᱟᱠᱟᱱᱟ᱾ ᱦᱚᱞᱟ ᱫᱚ ᱵᱟᱝ ᱨᱚᱦᱚᱲ ᱞᱮᱱᱟ ᱥᱮ? ᱦᱮᱸ? ᱱᱚᱰᱮ, ᱱᱚᱰᱮ ᱡᱟᱣᱨᱟᱭ ᱢᱮ, ᱱᱚᱰᱮ᱾ ᱱᱚᱣᱟ ᱫᱚ ᱪᱮᱫ ᱛᱮᱢ ᱤᱫᱤᱭᱟ? ᱵᱚᱥᱛᱟ ᱛᱮ? ᱩᱱᱤ ᱫᱟᱞ ᱮᱫᱟᱭ᱾ ᱡᱟᱣᱨᱟ ᱵᱟᱫ ᱠᱟᱛᱮ ᱫᱟᱞ ᱮᱫᱟᱭ᱾ ᱱᱚᱝᱠᱟ ᱡᱟᱣᱨᱟᱭ ᱢᱮ᱾ ᱱᱚᱰᱮ ᱡᱟᱣᱨᱟᱭ ᱢᱮ᱾ ᱱᱚᱝᱠᱟ ᱴᱷᱮᱞᱟᱣ ᱡᱟᱣᱨᱟᱭᱟᱠᱚ ᱢᱤᱫ ᱴᱷᱮᱱ᱾ ᱱᱚᱝᱠᱟ ᱴᱷᱮᱞᱟᱣ ᱡᱟᱣᱨᱟᱭ ᱢᱮ᱾ ᱚᱱᱛᱮ ᱨᱮ ᱦᱟᱱᱛᱮ, ᱟᱢ ᱫᱚ ᱦᱟᱱᱛᱮ ᱱᱟᱛᱮ ᱱᱚᱸᱰᱮ ᱡᱟᱣᱨᱟᱭ ᱢᱮ᱾ ᱦᱳᱭ, ᱱᱚᱛᱮ᱾ ᱦᱟᱱᱛᱮ ᱱᱟᱛᱮ ᱫᱟᱢ ᱟᱢ ᱜᱮᱛᱚ᱾ ᱵᱮᱨᱮᱫ ᱢᱮ, ᱵᱮᱨᱮᱫ ᱢᱮ, ᱥᱤᱠᱤᱲᱚᱜ ᱟᱢ᱾ ᱦᱮᱸ? ᱳ, ᱫᱩᱲᱩᱵ ᱡᱤᱨᱟᱹᱜ ᱠᱟᱱᱟᱢ? ᱞᱟᱸᱜᱟ ᱠᱟᱱᱟᱢ? ᱟᱹᱰᱤ ᱜᱟᱱᱮᱢ ᱠᱟᱹᱢᱤ ᱠᱮᱫᱟ? ᱦᱮᱸ᱾ ᱢᱟ ᱛᱟᱦᱚᱞᱮ ᱱᱚᱰᱮ ᱠᱟᱹᱴᱤᱡ ᱨᱚᱲᱟᱜ ᱢᱮ, ᱛᱤᱱᱟᱹᱜ ᱜᱟᱱᱮᱢ ᱠᱟᱹᱢᱤ ᱠᱟᱫᱟ? ᱛᱤᱱᱟᱹᱜ ᱜᱟᱱ ᱠᱟᱹᱢᱤ ᱠᱟᱹᱫᱟᱹᱧ? ᱟᱹᱰᱤ ᱜᱟᱱ? ᱟᱹᱰᱤ ᱜᱟᱱ᱾ ᱚ, ᱚᱱᱟ ᱛᱮᱜᱮᱢ ᱡᱤᱨᱟᱹᱜ ᱠᱟᱱᱟ? ᱚ, ᱵᱷᱟᱜᱮ ᱠᱩᱲᱤ ᱜᱤᱫᱽᱨᱟᱹ ᱠᱟᱱᱟᱢ᱾ ᱟᱫᱚ ᱡᱤᱨᱟᱹᱣ ᱮᱱᱟᱹᱧ, ᱦᱮᱸ᱾ ᱟᱫᱚ ᱫᱩᱲᱩᱵ ᱮᱱᱟᱹᱧ᱾ ᱟᱫᱚ ᱫᱩᱲᱩᱵ ᱮᱱᱟᱢ᱾ ᱟᱨ ᱥᱤᱠᱤᱲᱚᱜ ᱠᱟᱱ ᱫᱚᱢ? ᱟᱨ ᱵᱟᱵᱟᱫ ᱢᱮᱭᱟ ᱟᱹᱭᱩᱵ ᱵᱮᱲᱟ ᱨᱟᱜᱟᱢ᱾ ᱟᱢᱟᱜ ᱫᱚ ᱡᱟᱣᱨᱟ ᱦᱩᱭᱱᱟ ᱥᱮ ᱟᱹᱣᱨᱤ? ᱯᱮᱨᱮᱡ ᱠᱮᱫᱟᱢ? ᱫᱮ, ᱱᱚᱣᱟᱴᱟᱜ ᱫᱚᱢ ᱤᱫᱤᱭᱟ ᱥᱮ ᱪᱤᱠᱟᱹᱭᱟ? ᱵᱚᱥᱛᱟᱢ ᱟᱹᱜᱩᱭᱟ? ᱫᱚ ᱵᱚᱥᱛᱟ ᱟᱹᱜᱩᱭᱟ᱾ ᱞᱟᱸᱜᱟ ᱠᱟᱛᱮ ᱡᱤᱨᱟᱹᱣ ᱦᱩᱭᱮᱱ ᱛᱟᱢᱟ? ᱦᱮᱸ᱾ ᱢᱟ ᱟᱨᱦᱚᱸ ᱡᱟᱣᱨᱟᱭ ᱢᱮ, ᱱᱚᱝᱠᱟ ᱴᱷᱮᱞᱟᱣ ᱡᱟᱣᱨᱟᱭ ᱢᱮ᱾ ᱟᱨᱦᱚᱸᱢ ᱞᱟᱸᱜᱟ ᱟᱠᱟᱱᱟ? ᱦᱮᱸ᱾ ᱛᱟᱦᱚᱞᱮ ᱫᱩᱲᱩᱵ ᱢᱮ ᱢᱟ᱾ ᱟᱨ ᱡᱟᱹᱯᱤᱫ ᱥᱟᱱᱟᱭᱮᱫ ᱢᱮᱭᱟ ᱪᱮᱛᱟ? ᱦᱮᱸ, ᱦᱮᱸ᱾ ᱵᱟᱝ ᱥᱟᱱᱟᱭᱮᱫ ᱢᱮᱭᱟ? ᱜᱚᱜ ᱥᱟᱱᱟᱧ ᱠᱟᱱᱟ᱾ ᱢᱟ᱾ ᱵᱮᱨᱮᱫ ᱢᱮ ᱟᱫᱚ᱾ ᱟᱯᱮ ᱡᱤᱞᱚᱜ ᱠᱟᱹᱱᱟᱹᱧ, ᱯᱟᱜ ᱥᱟᱱᱟᱧ ᱠᱟᱱᱟ ᱟᱨ ᱠᱟᱹᱢᱤ ᱞᱟᱸᱜᱟ ᱠᱟᱛᱮ ᱫᱩᱲᱩᱵ ᱡᱤᱨᱟᱹᱜ ᱠᱟᱱᱟᱞᱤᱧ᱾ ᱟᱹᱰᱤ ᱜᱟᱱ ᱞᱤᱧ ᱠᱟᱹᱢᱤ ᱠᱟᱫᱟ᱾ ᱦᱮᱸ? ᱟᱹᱰᱤ ᱜᱟᱱ ᱞᱤᱧ ᱠᱟᱹᱢᱤ ᱠᱟᱫᱟ᱾ ᱵᱟᱝ, ᱞᱟᱹᱭ ᱢᱮ, ᱛᱤᱱᱟᱹᱜ ᱜᱟᱱ ᱞᱟᱝ ᱠᱟᱹᱢᱤ ᱠᱟᱫᱟ? ᱟᱹᱰᱤ ᱜᱟᱱ ᱠᱟᱹᱢᱤ ᱠᱟᱱᱟᱞᱤᱧ᱾ ᱟᱫᱚ? ᱞᱮᱞᱮᱜ ᱠᱟᱱᱟᱞᱤᱧ᱾ ᱦᱮᱸ᱾ ᱟᱨ ᱪᱮᱫ ᱫᱚ ᱠᱟᱹᱢᱤ ᱞᱟᱹᱜᱤᱫ ᱥᱮ? ᱦᱮᱸ, ᱢᱟ ᱠᱟᱹᱢᱤ ᱞᱮ ᱛᱟᱵᱚᱱ ᱢᱮ᱾ ᱢᱟ ᱢᱤᱫᱴᱷᱮᱱ ᱡᱟᱣᱨᱟ ᱞᱮᱢ, ᱱᱚᱝᱠᱟ ᱡᱟᱣᱨᱟ ᱞᱮᱢ, ᱱᱚᱝᱠᱟ, ᱚᱱᱛᱮ, ᱱᱚᱛᱮ, ᱱᱚᱛᱮ ᱢᱮ, ᱱᱚᱛᱮ ᱢᱮ, ᱱᱚᱛᱮ ᱩᱰᱩᱠᱚᱜ ᱢᱮ᱾ ᱦᱮᱸ, ᱢᱟ ᱠᱟᱹᱢᱤ ᱞᱮ ᱛᱟᱵᱚᱱ ᱢᱮ᱾ ᱤᱧ ᱫᱩᱧ ᱫᱩᱲᱩᱵ ᱠᱟᱱᱟ, ᱟᱢ ᱫᱚ ᱠᱟᱹᱢᱤ ᱞᱮᱢ, ᱦᱮᱸ? ᱦᱮᱸ, ᱯᱳᱭᱞᱳ᱾ ᱦᱮᱸ, ᱯᱳᱭᱞᱳ᱾ ᱢᱟ᱾ ᱚᱱᱠᱟ ᱠᱟᱛᱮ ᱫᱚᱦᱚᱭ ᱢᱮ᱾ ᱦᱮᱸ᱾ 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 ᱦᱮᱸ, ᱵᱟᱝ᱾ ᱚᱱᱟ ᱢᱤᱫ ᱴᱷᱮᱱᱮᱢ ᱛᱚᱞ ᱤᱫᱤᱭᱟ, ᱵᱟᱢ ᱥᱟᱢᱵᱟᱣ ᱤᱫᱤᱭᱟ? ᱵᱟᱝ ᱥᱟᱢᱵᱟᱣ ᱤᱫᱤᱭᱟ, ᱢᱤᱫ ᱴᱷᱮᱱ ᱜᱮ ᱛᱚᱞ ᱤᱫᱤ᱾ ᱟᱢ ᱦᱚᱸᱢ ᱛᱚᱞᱟ? ᱟᱢ ᱦᱚᱸᱞᱮ ᱫᱤᱯᱤᱞᱟᱢᱟ? ᱦᱮᱸ᱾ ᱟᱪᱪᱷᱟ, ᱤᱫᱤ ᱜᱚᱫ ᱠᱟᱜ ᱟᱢ᱾ ᱦᱮᱸ? ᱦᱮᱸ᱾ ᱤᱫᱤ ᱜᱚᱫ ᱠᱟᱜᱼᱟᱭ ᱞᱟᱹᱭ ᱠᱮᱫᱟ᱾ ᱴᱷᱤᱠ ᱜᱮᱭᱟ, ᱱᱚᱛᱮ ᱠᱚᱭᱚᱜ ᱠᱟᱛᱮ ᱞᱟᱹᱭ ᱢᱮ, ᱤᱫᱤ ᱜᱚᱫ ᱠᱟᱜ ᱟᱢ, ᱦᱟᱸᱜ ᱱᱚᱰᱮ ᱠᱚᱭᱚᱜ ᱢᱮ, ᱦᱮᱸ᱾ ᱤᱫᱤ ᱜᱚᱫ ᱠᱟᱜ ᱟᱹᱧ᱾ ᱟᱪᱪᱷᱟ᱾ ᱦᱮᱸ, ᱟᱪᱪᱷᱟ ᱢᱟ, ᱦᱮᱸ᱾ ᱢᱟ ᱞᱟᱹᱭ ᱢᱮ, ᱤᱫᱤ ᱜᱚᱫ ᱠᱟᱜ ᱟᱢ ᱥᱮ ᱵᱟᱝ? ᱟᱪᱪᱷᱟ ᱢᱟ, ᱤᱫᱤ ᱜᱚᱫ ᱠᱟᱹᱱᱟᱹᱧ, ᱦᱮᱸ᱾ ᱵᱷᱟᱜᱮ ᱛᱟᱦᱮᱱ ᱯᱮ᱾ ᱵᱷᱟᱜᱮ ᱛᱟᱦᱮᱱ ᱯᱮ᱾ ᱜᱟᱯᱟ ᱵᱚᱱ ᱧᱟᱯᱟᱢᱟ᱾ ᱵᱟᱝ, ᱪᱮᱫᱟᱜ ᱮᱢ ᱫᱟᱞ ᱠᱚᱣᱟ? ᱜᱟᱯᱟ ᱵᱚᱱ ᱧᱟᱯᱟᱢᱟ᱾ ᱦᱮᱸ, ᱜᱟᱯᱟ ᱵᱚᱱ ᱧᱟᱯᱟᱢᱟ᱾ ᱵᱟᱭ ᱵᱟᱭ᱾ ᱵᱟᱭ ᱵᱟᱭ᱾ ᱴᱟᱴᱟ ᱠᱚ ᱢᱮ᱾ ᱴᱟᱴᱟ ᱠᱚ ᱢᱮ᱾ ᱴᱟᱴᱟ᱾ ᱦᱮᱸ᱾ ᱪᱟᱜ ᱠᱟᱱᱟᱞᱮ ᱥᱚᱠᱟᱞ ᱫᱤᱠᱮ᱾ ᱦᱮᱸ᱾ ᱪᱟᱜ ᱠᱟᱱᱟᱞᱮ ᱟᱫᱚ ᱥᱚᱠᱟᱞ ᱫᱤᱠᱮ᱾ ᱡᱚᱛᱚ ᱡᱟᱣᱨᱟ ᱪᱟᱵᱟᱭ ᱢᱮ ᱱᱚᱛᱮᱱᱟᱜ᱾ ᱟᱢ ᱱᱩᱭ ᱫᱚ ᱦᱚᱴᱟᱜ ᱤᱫᱤᱭᱮᱫᱟᱭ ᱦᱟᱱᱛᱮ ᱱᱟᱛᱮ᱾ ᱟᱪᱪᱷᱟ, ᱚᱱᱟ ᱢᱟᱨᱟᱝ ᱟᱜ ᱜᱮᱞᱮ ᱫᱤᱯᱤᱞ ᱟᱢᱟ᱾ ᱚᱱᱟᱴᱟᱜ ᱜᱮᱞᱮ ᱫᱤᱯᱤᱞ ᱟᱢᱟ, ᱦᱮᱸ? ᱵᱟᱵᱮᱨ ᱛᱤᱱᱟᱹᱜ ᱵᱟᱹᱪᱩᱜ? ᱱᱟᱯᱟᱭ ᱢᱟ᱾ ᱴᱟᱭᱤᱴ᱾ ᱠᱷᱩᱵ ᱥᱚᱠᱛᱚ ᱴᱟᱭᱤᱴ᱾ ᱵᱟᱠᱷᱟᱱ ᱜᱚᱴᱟ ᱦᱚᱨ ᱵᱩᱡᱩᱨ ᱤᱫᱤᱜᱼᱟ᱾ ᱦᱚᱲ ᱟᱹᱜᱩ ᱠᱟᱜ ᱢᱮ᱾ ᱦᱚᱲ ᱟᱹᱜᱩ ᱪᱟᱜ ᱟᱭ᱾ ᱟᱢ ᱦᱚᱸᱢ ᱪᱟᱜᱼᱟ? ᱟᱢ ᱪᱮᱫ ᱞᱟᱹᱜᱤᱫ ᱮᱢ ᱪᱟᱜᱼᱟ? ᱢᱤᱫ ᱜᱷᱟᱹᱲᱤᱡ ᱛᱮᱞᱟᱝ ᱦᱤᱡᱩᱜᱼᱟ, ᱚᱱᱟ ᱨᱮᱜᱮ ᱛᱟᱦᱞᱮ᱾ ᱱᱚᱛᱮ ᱛᱮᱦᱚᱸᱢ ᱛᱚᱞᱟ᱾ ᱛᱩᱞᱟᱢᱟᱹᱧ ᱥᱮᱢ ᱛᱩᱞ ᱜᱚᱫ ᱠᱟᱜᱼᱟ? ᱛᱩᱞ ᱜᱚᱫ ᱠᱟᱜᱼᱟ᱾ ᱫᱤᱯᱤᱞᱟᱹᱧ ᱢᱮ᱾ ᱟᱢ ᱞᱮ ᱫᱤᱯᱤᱞᱟᱢᱟ? ᱦᱮᱸ᱾ ᱫᱤᱯᱤᱞᱟ᱾ ᱦᱮᱸ, ᱟᱹᱰᱤ ᱜᱷᱟᱹᱲᱤ ᱯᱚᱨᱮ ᱱᱚᱣᱟ ᱡᱟᱣᱨᱟ ᱠᱟᱛᱮ ᱞᱮ ᱤᱫᱤᱭᱮᱫᱟ᱾ ᱱᱤᱛᱚᱜ ᱫᱚᱧ ᱛᱩᱞᱟᱭ ᱠᱟᱱᱟ ᱢᱤᱫᱴᱟᱝ ᱛᱤ ᱛᱮᱜᱮ᱾ ᱪᱚᱞᱚ, ᱪᱚᱞᱚ᱾ ᱟᱪᱪᱷᱟ, ᱤᱧ ᱦᱮᱢ ᱤᱫᱤ ᱢᱤᱭᱟᱹᱧ᱾ ᱟᱢ ᱫᱚ ᱚᱦᱚᱢ ᱫᱤᱯᱤᱞ ᱠᱮᱭᱟ᱾ ᱟᱪᱪᱷᱟ, ᱦᱮᱸ, ᱟᱢ ᱫᱚ ᱚᱦᱚᱢ ᱫᱤᱯᱤᱞ ᱠᱮᱭᱟ᱾ ᱟᱨ ᱠᱟᱹᱴᱤᱡ ᱦᱟᱨᱟ ᱞᱮᱱ ᱢᱮ, ᱦᱮᱸ? ᱦᱮᱸ, ᱚᱱᱠᱟ, ᱦᱮᱸ᱾ ᱜᱮᱸᱫᱟᱜ ᱥᱚᱢᱟᱱ, ᱦᱮᱸ᱾ ᱦᱮᱸ, ᱜᱮᱸᱫᱟᱜ ᱥᱚᱢᱟᱱ ᱦᱟᱨᱟ ᱞᱮᱱ ᱢᱮ᱾ ᱡᱚᱠᱷᱚᱱ ᱢᱟᱨᱟᱝᱚᱜ ᱟᱢ, ᱛᱚᱠᱷᱚᱱ ᱫᱤᱯᱤᱞ ᱢᱮ, ᱦᱮᱸ? ᱴᱷᱤᱠ ᱜᱮᱭᱟ ᱛᱟᱦᱚᱞᱮ, ᱦᱮᱸ? ᱵᱚᱥᱛᱟ ᱞᱮᱠᱟ ᱢᱟᱨᱟᱝ ᱠᱟᱜ ᱛᱚᱧ᱾ ᱦᱮᱸ, ᱵᱚᱥᱛᱟ ᱞᱮᱠᱟ ᱡᱚᱠᱷᱚᱱᱮᱢ ᱢᱟᱨᱟᱝᱚᱜᱼᱟ, ᱛᱚᱠᱷᱚᱱ ᱵᱟᱸᱫᱮᱜ ᱟᱹᱧ᱾ ᱟᱫᱚ ᱵᱟᱸᱫᱮᱜ ᱟᱢ? ᱦᱮᱸ᱾ ᱛᱟᱦᱚᱞᱮ ᱱᱚᱰᱮ ᱞᱟᱹᱭ ᱟᱠᱚ ᱢᱮ᱾ ᱵᱟᱸᱫᱮᱜ ᱟᱹᱧ, ᱟᱨ ᱦᱮᱸ᱾ ᱦᱟᱨᱟ ᱠᱟᱛᱮᱫ᱾ ᱦᱟᱨᱟ ᱠᱟᱛᱮᱫ᱾ ᱦᱮᱸ᱾ ᱛᱤᱱᱟᱹᱜ ᱛᱟᱢ ᱵᱚᱭᱮᱥ? ᱟᱹᱰᱤ 3000᱾ 3000 ᱟᱵᱟᱨ ᱵᱚᱭᱮᱥ ᱦᱩᱭᱩᱜ ᱛᱟᱠᱚᱣᱟ? ᱦᱮᱸ᱾ 3 ᱵᱚᱪᱷᱚᱨ 2 ᱢᱟᱥ᱾ ᱵᱚᱪᱷᱚᱨ᱾ ᱠᱚᱢ ᱜᱮᱭᱟᱢ 3 ᱵᱚᱪᱷᱚᱨ ᱛᱮ᱾ ᱜᱤᱭᱟᱹᱧ᱾ ᱦᱳᱭ᱾ 3 ᱵᱚᱪᱷᱚᱨ᱾ ᱦᱮᱸ᱾ ᱢᱟ ᱟᱫᱚ ᱴᱟᱴᱟ ᱟᱠᱚ ᱢᱮ, ᱱᱤᱛᱚᱜ ᱫᱚ ᱟᱫᱚ ᱞᱟᱝ ᱵᱚᱱᱫᱚᱭᱟ᱾ ᱴᱟᱴᱟ᱾ ᱟᱨ ᱵᱟᱭ ᱵᱟᱭ? ᱵᱟᱭ ᱵᱟᱭ᱾ ᱟᱨ ᱡᱚᱦᱟᱨ? ᱡᱚᱦᱟᱨ᱾ ᱵᱟᱨ ᱛᱤ ᱛᱮ, ᱵᱟᱨ ᱛᱤ ᱛᱮ᱾ ᱡᱚᱦᱟᱨ᱾ ᱚᱱᱠᱟ ᱟᱵᱟᱨ ᱠᱚ ᱡᱚᱦᱟᱨᱟ, ᱵᱟᱨ ᱛᱤ ᱛᱮ ᱪᱮᱫᱠᱟ ᱠᱚ ᱡᱚᱦᱟᱨ ᱫᱚ ᱵᱚᱸᱜᱟ ᱴᱷᱮᱱ? ᱦᱳᱭ᱾ ᱱᱚᱝᱠᱟ᱾ ᱦᱳᱭ, ᱦᱳᱭ, ᱢᱟ ᱡᱚᱦᱟᱨ ᱟᱠᱚ ᱢᱮ᱾ ᱡᱚᱦᱟᱨ᱾ ᱡᱚᱦᱟᱨ ᱜᱮ, ᱵᱷᱟᱜᱮ ᱛᱟᱦᱮᱱ ᱯᱮ᱾ ᱡᱚᱦᱟᱨ ᱜᱮ, ᱵᱷᱟᱜᱮ ᱛᱟᱦᱮᱱ ᱯᱮ᱾ ᱦᱮᱸ, ᱴᱷᱤᱠ ᱜᱮᱭᱟ᱾